ᱢᱚᱭᱩᱨᱵᱷᱚᱸᱡᱽ ᱨᱮ ᱮᱢᱥ ᱯᱨᱚᱛᱤᱥᱴᱷᱟ ᱟᱢᱟᱨ ᱫᱟᱵᱤ᱾ ᱢᱚᱭᱩᱨᱵᱷᱚᱸᱡᱽ ᱨᱮ ᱮᱢᱥ ᱯᱨᱚᱛᱤᱥᱴᱷᱟᱜ ᱢᱟ ᱫᱟᱹᱵᱤ ᱤᱫᱤ ᱠᱟᱛᱮ ᱢᱟᱥᱟ ᱟᱨᱢᱤᱭᱟᱜ ᱮᱦᱚᱵ ᱮᱱᱟ ᱯᱚᱫᱚᱡᱟᱛᱨᱟ᱾ ᱢᱚᱭᱩᱨᱵᱷᱚᱸᱡᱽ ᱠᱚᱞᱮᱠᱴᱚᱨ ᱚᱯᱷᱤᱥ ᱠᱷᱚᱱ ᱱᱚᱣᱟ ᱯᱚᱫᱚᱡᱟᱛᱨᱟ ᱮᱦᱚᱵ ᱠᱟᱛᱮ ᱨᱟᱡᱽᱫᱷᱟᱱᱤ ᱢᱩᱠᱷᱭᱚᱢᱚᱱᱛᱨᱤ ᱴᱷᱮᱱ ᱥᱮᱴᱮᱨᱚᱜᱼᱟ᱾ ᱢᱟᱥᱟ ᱟᱨᱢᱤ ᱢᱟᱲᱟᱝ ᱠᱷᱚᱱ ᱜᱮ ᱢᱚᱭᱩᱨᱵᱷᱚᱸᱡᱽ ᱨᱮᱱᱟᱝ ᱟᱞᱟᱜᱽ ᱟᱞᱟᱜᱽ ᱥᱚᱢᱚᱥᱭᱟ, ᱟᱞᱟᱜᱽ ᱟᱞᱟᱜᱽ ᱫᱟᱹᱵᱤ ᱫᱚᱦᱚ ᱠᱟᱛᱮ ᱮ ᱟᱱᱫᱳᱞᱚᱱ ᱵᱟᱲᱟ ᱟᱹᱜᱩ ᱟᱠᱟᱫᱼᱟ᱾ ᱱᱤᱭᱟᱹ ᱫᱷᱟᱣ ᱟᱨ ᱵᱟᱝᱢᱟ ᱛᱮᱦᱮᱧ ᱠᱷᱚᱱᱟᱜ ᱢᱚᱭᱩᱨᱵᱷᱚᱸᱡᱽ ᱠᱷᱚᱱ ᱢᱤᱫ ᱯᱚᱫᱚᱡᱟᱛᱨᱟᱭ ᱮᱦᱚᱵ ᱟᱠᱟᱫᱼᱟ, ᱡᱟᱦᱟᱸ ᱨᱮᱫᱚᱭ ᱢᱮᱱᱮᱫᱼᱟ ᱫᱚ ᱢᱚᱭᱩᱨᱵᱷᱚᱸᱡᱽ ᱨᱮ ᱢᱤᱫᱴᱟᱝ ᱮᱢᱥ ᱦᱚᱥᱯᱤᱴᱟᱞ ᱵᱮᱱᱟᱣ ᱢᱟ ᱢᱮᱱᱛᱮ᱾ ᱡᱚᱜᱽᱫᱤᱥ ᱢᱩᱨᱢᱩᱣᱟᱜ ᱨᱤᱯᱳᱨᱴ, ᱫᱮᱞᱟ ᱵᱚᱱ ᱧᱮᱞ ᱠᱟᱜ ᱜᱮ᱾ ᱡᱚᱦᱟᱨ, ᱟᱹᱞᱤᱧ ᱫᱟᱥᱱᱟᱛᱷ ᱥᱚᱨᱮᱱ, ᱵᱟᱵᱚᱱᱜᱷᱟᱴᱤ ᱢᱟᱥᱟ ᱟᱨᱢᱤ ᱯᱨᱮᱥᱤᱰᱮᱱᱴ᱾ ᱛᱚ, ᱛᱮᱦᱮᱧ ᱟᱵᱚ ᱢᱟᱥᱟ ᱟᱨᱢᱤ ᱯᱟᱦᱴᱟ ᱠᱷᱚᱱ ᱟᱨ ᱵᱟᱝ ᱡᱮᱛᱮ ᱜᱟᱶᱛᱟ ᱯᱟᱦᱴᱟ ᱠᱷᱚᱱ ᱟᱵᱚ ᱢᱚᱭᱩᱨᱵᱷᱚᱸᱡᱽ ᱨᱮ ᱚᱠᱟ ᱞᱮᱠᱟᱛᱮ ᱡᱮᱛᱮ ᱠᱷᱚᱱ ᱞᱟᱹᱴᱩ ᱥᱮᱵᱟ ᱵᱚᱱ ᱧᱟᱢᱟ, ᱥᱟᱥᱛᱷᱚ ᱵᱤᱵᱷᱟᱜᱽ ᱡᱟᱦᱟᱸ ᱪᱮ ᱢᱮᱰᱤᱠᱮᱞ ᱥᱟᱭᱮᱱᱥ ᱨᱮᱱᱟᱜ ᱮᱢᱥ ᱛᱟᱵᱚᱱ ᱡᱟᱦᱟᱸ ᱦᱮᱱᱟᱜ ᱟᱠᱟᱫᱼᱟ, ᱚᱱᱟ ᱚᱠᱟ ᱞᱮᱠᱟᱛᱮ ᱟᱵᱚ ᱢᱚᱭᱩᱨᱵᱷᱚᱸᱡᱽ ᱨᱮ ᱦᱩᱭ ᱫᱟᱲᱮᱭᱟᱜᱼᱟ᱾ ᱟᱨ ᱢᱚᱭᱩᱨᱵᱷᱚᱸᱡᱽ ᱫᱚ ᱢᱤᱫᱴᱤᱡ ᱟᱵᱚ ᱡᱮᱛᱮ ᱠᱷᱚᱱ ᱞᱟᱹᱴᱩ ᱰᱤᱥᱴ ᱠᱟᱱᱟ, ᱚᱱᱟ ᱥᱟᱞᱟᱜ ᱛᱮ ᱡᱮᱛᱮ ᱠᱷᱚᱱ ᱡᱟᱹᱥᱛᱤ ᱞᱳᱠ ᱦᱚᱸᱵᱚᱱ ᱵᱟᱥᱚᱭᱮᱫᱼᱟ ᱱᱚᱰᱮ, 28-30 ᱞᱚᱠᱷᱚ ᱜᱟᱱ ᱦᱚᱲ ᱵᱚᱱ ᱵᱟᱥᱚᱭᱮᱫᱼᱟ, ᱠᱤᱱᱛᱩ ᱚᱱᱟ ᱦᱤᱥᱟᱹᱵ ᱛᱮ ᱰᱚᱠᱴᱚᱨ ᱱᱤᱛᱚᱜ ᱫᱷᱟᱹᱨᱤᱡ ᱦᱚᱥᱯᱤᱴᱟᱞ ᱨᱮᱜᱮ ᱵᱟᱹᱱᱩᱜ ᱟᱠᱟᱫ ᱠᱚᱣᱟ᱾ ᱟᱨ ᱵᱟᱨᱚᱢᱵᱟᱨ ᱨᱤᱯᱷᱟᱨ ᱪᱮᱛᱟᱱ ᱨᱤᱯᱷᱟᱨ ᱨᱮᱜᱮ ᱦᱮᱱᱟᱜ ᱟᱠᱟᱫ ᱠᱚᱣᱟ, ᱡᱟᱦᱟᱸ ᱥᱮ ᱟᱨ ᱢᱤᱫ ᱫᱷᱟᱣ ᱢᱤᱫ ᱫᱷᱟᱣ ᱦᱚᱥᱯᱤᱴᱟᱞ ᱨᱮ ᱟᱵᱚᱣᱟᱜ ᱟᱢᱵᱩᱞᱮᱱᱥ ᱥᱮᱵᱟ ᱦᱚᱸ ᱵᱟᱠᱚ ᱧᱟᱢ ᱫᱟᱲᱮᱭᱟᱜ ᱠᱟᱱᱟ, ᱡᱟᱦᱟᱸ ᱯᱷᱚᱞ ᱨᱮ ᱠᱚᱴᱚᱠ ᱦᱚᱸ ᱵᱟᱠᱚ ᱥᱮᱴᱮᱨ ᱫᱟᱲᱮᱭᱟᱜ ᱠᱟᱱᱟ, ᱠᱤ ᱮᱢᱥ ᱵᱷᱩᱵᱽᱱᱮᱥᱚᱨ ᱫᱷᱟᱹᱨᱤᱡ ᱦᱚᱸ ᱵᱟᱠᱚ ᱥᱮᱴᱮᱨ ᱫᱟᱲᱮᱭᱟᱜ ᱠᱟᱱᱟ᱾ ᱚᱱᱟ ᱤᱫᱤ ᱠᱟᱛᱮ ᱱᱤᱭᱟᱹ ᱫᱷᱟᱣ ᱟᱵᱚ ᱢᱟᱥᱟ ᱟᱨᱢᱤ ᱜᱟᱶᱛᱟ ᱯᱟᱦᱴᱟ ᱠᱷᱚᱱ ᱞᱤᱰᱤᱝ ᱦᱟᱛᱟᱣ ᱠᱟᱛᱮ ᱟᱵᱚ ᱮᱢᱥ ᱫᱟᱹᱵᱤ ᱵᱚᱱ ᱤᱫᱤᱭᱮᱫᱼᱟ ᱱᱟᱦᱟᱜ ᱵᱷᱩᱵᱽᱱᱮᱥᱚᱨ ᱛᱮ᱾ ᱟᱨ ᱱᱚᱣᱟ ᱫᱟᱹᱵᱤ ᱟᱵᱚ ᱨᱟᱥᱴᱨᱚᱯᱚᱛᱤ ᱢᱮᱰᱟᱢ ᱟᱨ ᱯᱨᱚᱫᱷᱟᱱ ᱢᱚᱱᱛᱨᱤ ᱟᱨ ᱟᱵᱚ ᱥᱟᱥᱛᱷᱚ ᱢᱚᱱᱛᱨᱤ ᱡᱟᱦᱟᱸ ᱜᱮ ᱦᱮᱱᱟᱜ ᱟᱠᱟᱫ ᱠᱚ, ᱳᱰᱤᱥᱟ ᱨᱮᱱ ᱟᱨ ᱥᱮᱱᱴᱨᱟᱞ ᱨᱮᱱ ᱡᱚᱛᱚ ᱵᱤᱵᱷᱟᱜᱽ ᱠᱚᱜᱮ ᱱᱟᱦᱟᱜ ᱵᱚᱱ ᱮᱢᱟ ᱠᱚ ᱠᱟᱱᱟ᱾ ᱟᱨ ᱫᱤᱥᱚᱢ ᱯᱮᱲᱟ, ᱟᱯᱮ ᱡᱟᱦᱟᱸ ᱯᱮ ᱧᱮᱞᱮᱜᱼᱟ, ᱱᱚᱣᱟ ᱦᱩᱭᱩᱜ ᱠᱟᱱᱟ ᱳᱰᱤᱥᱟ ᱨᱮᱭᱟᱜ ᱢᱚᱭᱩᱨᱵᱷᱚᱸᱡᱽ ᱵᱟᱹᱨᱯᱟᱫᱟ ᱠᱚᱞᱮᱠᱴᱚᱨ ᱚᱯᱷᱤᱥ ᱠᱷᱚᱱ ᱛᱮᱦᱮᱧ ᱢᱟᱥᱟ ᱟᱨᱢᱤ ᱨᱤᱱ ᱨᱟᱛᱟ ᱠᱚᱲᱟ ᱨᱟᱛᱟ ᱠᱩᱲᱤ ᱠᱚ ᱛᱮᱦᱮᱧ ᱵᱷᱩᱵᱽᱱᱮᱥᱚᱨ ᱛᱟᱲᱟᱢ ᱛᱟᱲᱟᱢ ᱛᱮ ᱡᱟᱦᱟᱸ ᱨᱟᱥᱴᱨᱚᱯᱚᱛᱤ, ᱢᱩᱠᱷᱭᱚᱢᱚᱱᱛᱨᱤ, ᱯᱨᱚᱫᱷᱟᱱ ᱢᱚᱱᱛᱨᱤ ᱠᱤᱱ ᱞᱟᱹᱭᱮᱜᱼᱟ, ᱡᱮᱢᱚᱱ ᱢᱚᱭᱩᱨᱵᱷᱚᱸᱡᱽ ᱨᱮ ᱢᱤᱫᱴᱟᱝ ᱮᱢᱥ ᱯᱨᱚᱛᱤᱥᱴᱷᱟ ᱦᱩᱭᱩᱜ ᱢᱟ, ᱟᱨ ᱚᱱᱟ ᱠᱚ ᱵᱟᱝ ᱦᱩᱭ ᱞᱮᱱᱠᱷᱟᱱ ᱟᱜᱟᱢ ᱫᱤᱱ ᱨᱮ ᱱᱩᱠᱩ ᱡᱩᱣᱟᱹᱱ ᱠᱚᱲᱟ ᱠᱩᱲᱤ ᱠᱚ, ᱡᱟᱦᱟᱸ ᱢᱮᱱᱟᱜ ᱠᱚᱣᱟ ᱡᱩᱣᱟᱹᱱ ᱠᱚᱲᱟ ᱠᱩᱲᱤ ᱠᱚ ᱡᱷᱚᱛᱚ ᱦᱚᱲᱛᱮ ᱰᱟᱦᱟᱨ ᱠᱚ ᱡᱟᱸᱜᱮᱭᱟ ᱢᱮᱱᱛᱮ ᱟᱠᱚ ᱠᱚ ᱢᱮᱱ ᱟᱠᱟᱫᱼᱟ᱾ ᱡᱟᱦᱟᱸ ᱡᱟᱭᱜᱟ ᱨᱮ ᱜᱨᱟᱣᱩᱱᱰ ᱡᱤᱨᱳ ᱨᱮ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱵᱟᱹᱨᱯᱟᱫᱟ ᱠᱚᱞᱮᱠᱴᱚᱨ ᱚᱯᱷᱤᱥ ᱠᱷᱚᱱ ᱛᱟᱲᱟᱢ ᱛᱟᱲᱟᱢ ᱛᱮ ᱛᱮᱦᱮᱧ ᱨᱟᱡᱽᱜᱟᱲ ᱠᱮᱯᱤᱴᱟᱞ ᱵᱷᱩᱵᱽᱱᱮᱥᱚᱨ ᱠᱚ ᱪᱟᱞᱟᱜ ᱠᱟᱱᱟ, ᱢᱟᱥᱟ ᱟᱨᱢᱤ ᱨᱤᱱ ᱡᱩᱣᱟᱹᱱ ᱠᱚᱲᱟ ᱠᱩᱲᱤ ᱠᱚ, ᱩᱱᱠᱩ ᱢᱳᱦᱚᱱ ᱢᱟᱹᱡᱷᱤ ᱴᱷᱮᱱ ᱛᱟᱲᱟᱢ ᱛᱮᱠᱚ ᱥᱮᱴᱮᱨᱚᱜᱼᱟ᱾ ଆମ ଦାବି, ନ୍ୟାଯ୍ୟ ଦାବି ସରକାର ତୁମେ ମାନି ନିଅ। ᱢᱟᱥᱟ ᱟᱨᱢᱤᱭᱟᱜ ᱢᱮᱱ ᱫᱚ ᱢᱚᱭᱩᱨᱵᱷᱚᱸᱡᱽ ᱢᱤᱫᱴᱟᱝ ᱳᱰᱤᱥᱟ ᱨᱮᱱᱟᱜ ᱢᱟᱨᱟᱝ ᱰᱤᱥᱴᱨᱤᱠᱴ ᱠᱟᱱᱟ᱾ ᱢᱟᱨᱟᱝ ᱰᱤᱥᱴᱨᱤᱠᱴ ᱤᱫᱤ ᱠᱟᱛᱮ ᱰᱤᱥᱴᱨᱤᱠᱴ ᱦᱚᱥᱯᱤᱴᱟᱞ ᱨᱮ ᱵᱮᱥ ᱥᱟᱺᱦᱤᱡ ᱴᱨᱤᱴᱢᱮᱱᱴ ᱦᱚᱲ ᱵᱟᱝ ᱠᱚ ᱥᱟᱴᱟᱜ ᱠᱟᱱᱟ, ᱢᱮᱱᱫᱚ ᱰᱚᱠᱴᱚᱨ ᱠᱚᱦᱚᱸ ᱠᱚᱢ ᱢᱮᱱᱟᱜ ᱟᱠᱟᱫ ᱠᱚᱣᱟ᱾ ᱟᱹᱰᱤ ᱟᱭᱢᱟ ᱜᱟᱱ ᱦᱚᱲ ᱴᱨᱤᱴᱢᱮᱱᱴ ᱚᱠᱛᱚ ᱨᱮ ᱟᱨ ᱵᱟᱝᱢᱟ ᱨᱮᱯᱷᱚᱨ ᱛᱟᱭᱚᱢ ᱠᱚᱴᱚᱠ ᱥᱮᱱᱚᱜ ᱚᱠᱛᱚ ᱨᱮᱠᱚ ᱜᱚᱡ ᱜᱤᱰᱤᱜ ᱠᱟᱱᱟ᱾ ᱱᱚᱣᱟ ᱠᱚ ᱫᱨᱤᱥᱴᱤ ᱨᱮ ᱫᱚᱦᱚ ᱠᱟᱛᱮ ᱢᱟᱥᱟ ᱟᱨᱢᱤᱭᱟᱜ ᱫᱟᱹᱵᱤ ᱫᱚ ᱱᱚᱰᱮ ᱮᱢᱥ ᱵᱮᱱᱟᱣ ᱞᱮᱱᱠᱷᱟᱱ ᱱᱚᱰᱮ ᱜᱮ ᱦᱚᱲ ᱵᱮᱥ ᱴᱨᱤᱴᱢᱮᱱᱴ ᱠᱚ ᱧᱟᱢ ᱫᱟᱲᱮᱭᱟᱜᱼᱟ᱾ ᱟᱹᱞᱤᱧ ᱦᱩᱭᱩᱜ ᱠᱟᱱᱟᱞᱤᱧ ᱥᱚᱭᱲᱮᱱᱫᱨᱚ ᱦᱮᱢᱵᱨᱚᱢ, ᱠᱚᱯᱛᱤᱯᱚᱫᱟ ᱥᱚᱵ ᱰᱤᱵᱷᱤᱡᱚᱱ ᱠᱷᱚᱱ ᱢᱟᱥᱟ ᱟᱨᱢᱤ ᱨᱮᱱ ᱟᱹᱞᱤᱧ ᱰᱤᱥᱴᱨᱤᱠᱴ ᱣᱟᱨᱠᱤᱝ ᱠᱚᱢᱤᱴᱤ ᱯᱨᱮᱥᱤᱰᱮᱱᱴ ᱢᱮᱱᱟᱜ ᱞᱤᱧᱟ᱾ ᱛᱮᱦᱮᱧ ᱥᱚᱨᱠᱟᱨ ᱴᱷᱮᱱ ᱪᱮᱫ ᱩᱥᱟᱹᱫ ᱞᱟᱹᱭᱟ? ᱧᱮᱞ ᱵᱤᱱ, ᱛᱮᱦᱮᱧ ᱱᱚᱝᱠᱟ ᱥᱚᱨᱠᱟᱨ ᱟᱵᱚᱨᱮᱱ ᱦᱚᱲ ᱡᱟᱦᱟᱸ ᱢᱚᱭᱩᱨᱵᱷᱚᱸᱡᱽ ᱨᱮᱱ ᱟᱹᱫᱤᱵᱟᱹᱥᱤᱭᱮᱱ, ᱚᱬᱚ ᱟᱹᱫᱤᱵᱟᱹᱥᱤᱭᱮᱱ ᱡᱟᱦᱟᱸᱭ ᱜᱮ ᱢᱮᱱᱟᱜ ᱠᱚᱣᱟ, ᱡᱟᱦᱟᱸ ᱢᱚᱭᱩᱨᱵᱷᱚᱸᱡᱽ ᱨᱮ ᱢᱮᱰᱤᱠᱮᱞ ᱢᱮᱱᱟᱜᱼᱟ, ᱚᱱᱟᱨᱮ ᱴᱷᱤᱠ ᱵᱷᱟᱵᱚᱨᱮ ᱟᱠᱚ ᱴᱨᱤᱴᱢᱮᱱᱴ ᱵᱟᱠᱚ ᱧᱟᱢ ᱫᱟᱲᱮᱭᱟᱜ ᱠᱟᱱᱟ, ᱡᱟᱦᱟᱸ ᱚᱵᱚᱦᱮᱲᱤᱛᱚ ᱚᱵᱚᱥᱛᱷᱟ ᱨᱮ ᱢᱮᱱᱟᱜ ᱠᱚᱣᱟ᱾ ᱱᱤᱛᱚᱜ ᱟᱵᱚ ᱡᱮᱦᱮᱛᱩ ᱩᱲᱤᱥᱥᱟ ᱨᱮ ᱢᱤᱫᱴᱟᱝ ᱫᱤᱛᱤᱭᱚ ᱮᱢᱥ ᱯᱨᱚᱛᱤᱥᱴᱷᱟ ᱦᱩᱭ ᱫᱟᱲᱮᱭᱟᱜᱼᱟ, ᱟᱵᱚᱣᱟᱜ ᱢᱤᱫᱴᱟᱝ ᱫᱟᱹᱵᱤ ᱢᱮᱱᱟᱜᱼᱟ ᱢᱚᱭᱩᱨᱵᱷᱚᱸᱡᱽ ᱨᱮ ᱢᱤᱫᱴᱟᱝ ᱥᱮᱠᱮᱱᱰ ᱟᱵᱚ ᱦᱟᱭᱮᱥᱴ ᱮᱢᱥ ᱢᱮᱰᱤᱠᱮᱞ ᱢᱤᱫᱴᱟᱝ ᱯᱨᱚᱛᱤᱥᱴᱷᱟ ᱦᱩᱭᱩᱜ ᱞᱟᱹᱜᱤᱫ ᱟᱵᱚ ᱵᱚ ᱩᱭᱦᱟᱹᱨ ᱟᱠᱟᱫ᱾ ᱚᱱᱟᱛᱮ ᱥᱚᱨᱠᱟᱨ ᱴᱷᱮᱱ ᱟᱵᱚ ᱫᱟᱹᱵᱤ ᱞᱟᱹᱜᱤᱫ ᱛᱮᱦᱮᱧ ᱛᱟᱲᱟᱢ ᱛᱮ ᱵᱷᱩᱵᱽᱱᱮᱥᱚᱨ ᱵᱚ ᱪᱟᱞᱟᱜ ᱠᱟᱱᱟ᱾ ᱚᱱᱟ ᱤᱫᱤ ᱠᱟᱛᱮ ᱛᱮᱦᱮᱧ ᱥᱟᱭ ᱥᱟᱭ ᱦᱟᱡᱟᱨ ᱦᱟᱡᱟᱨ ᱜᱤᱫᱽᱨᱟᱹ ᱟᱵᱚ ᱢᱟᱥᱟ ᱟᱨᱢᱤ ᱨᱮᱱ ᱛᱮᱦᱮᱧ ᱱᱚᱰᱮ ᱵᱟᱹᱨᱯᱟᱫᱟ ᱠᱚᱞᱮᱠᱴᱚᱨ ᱚᱯᱷᱤᱥ ᱠᱷᱚᱱ ᱥᱚᱨᱠᱟᱨ ᱴᱷᱮᱱ ᱵᱷᱩᱵᱽᱱᱮᱥᱚᱨ ᱵᱷᱳᱨ, ᱨᱟᱡᱽᱫᱷᱟᱱᱤ ᱨᱟᱡᱽᱜᱟᱲ ᱵᱷᱳᱨ ᱠᱚ ᱥᱮᱱᱚᱜ ᱠᱟᱱᱟ᱾ ᱚᱱᱟᱜᱮ ᱟᱞᱮᱭᱟᱜ ᱫᱟᱹᱵᱤ ᱢᱮᱱᱟᱜᱼᱟ᱾ ᱚᱱᱟ ᱞᱮᱠᱟᱱ ᱠᱟᱛᱷᱟ ᱫᱤᱱ ᱛᱟᱦᱮᱸ ᱠᱟᱱᱟ ᱢᱤᱫ ᱫᱤᱱ, ᱡᱟᱦᱟᱸ ᱮᱥᱤᱵᱤ ᱢᱮᱰᱤᱠᱮᱞ ᱠᱚᱞᱮᱡᱽ ᱢᱚᱭᱩᱨᱵᱷᱚᱸᱡᱽ ᱨᱮ ᱦᱩᱭᱩᱜ ᱠᱟᱛᱷᱟ, ᱚᱱᱟ ᱢᱤᱫ ᱫᱤᱱ ᱟᱵᱚ ᱠᱚ ᱮᱲᱮ ᱤᱫᱤ ᱠᱮᱫ ᱵᱚᱱ ᱛᱮ ᱠᱚᱴᱚᱠ ᱨᱮᱠᱚ ᱵᱮᱱᱟᱣ ᱠᱮᱜᱼᱟ᱾ ᱟᱵᱚᱣᱟᱜ ᱴᱟᱠᱟ ᱛᱮ, ᱟᱵᱚᱣᱟᱜ ᱯᱩᱭᱥᱟᱹ ᱛᱮ ᱟᱵᱚᱨᱮᱱ ᱦᱚᱲ ᱴᱷᱤᱠ ᱵᱷᱟᱵᱮ ᱨᱮ ᱴᱨᱤᱴᱢᱮᱱᱴ ᱚᱸᱰᱮ ᱦᱚᱸ ᱵᱟᱠᱚ ᱧᱟᱢ ᱫᱟᱲᱮᱭᱟᱜ ᱠᱟᱱᱟ᱾ ᱚᱱᱟᱛᱮ ᱛᱮᱦᱮᱧ ᱟᱵᱚ ᱢᱚᱭᱩᱨᱵᱷᱚᱸᱡᱽ ᱨᱮᱱ ᱢᱟᱥᱟ ᱟᱨᱢᱤ ᱟᱡ ᱮ ᱫᱟᱹᱵᱤ ᱟᱠᱟᱫ, ᱟᱡ ᱮ ᱢᱚᱱᱮ ᱟᱠᱟᱫ ᱟᱜᱟᱢ ᱫᱤᱱ ᱨᱮ ᱢᱚᱭᱩᱨᱵᱷᱚᱸᱡᱽ ᱨᱮ ᱫᱤᱛᱤᱭᱚ ᱮᱢᱥ ᱵᱮᱱᱟᱣ ᱞᱟᱹᱜᱤᱫ ᱮ ᱢᱚᱱᱮ ᱟᱠᱟᱫ᱾ ᱚᱱᱟᱛᱮ ᱛᱮᱦᱮᱧ ᱵᱟᱹᱨᱯᱟᱫᱟ ᱠᱷᱚᱱ ᱵᱷᱩᱵᱽᱱᱮᱥᱚᱨ ᱟᱡ ᱮ ᱛᱟᱲᱟᱢ ᱰᱟᱦᱟᱨ ᱨᱮ ᱛᱟᱲᱟᱢ ᱟᱠᱟᱫ, ᱨᱟᱡᱽᱜᱟᱲ ᱮ ᱛᱟᱲᱟᱢ ᱟᱠᱟᱫ ᱡᱮ ᱟᱜᱟᱢ ᱫᱤᱱ ᱨᱮ ᱢᱚᱭᱩᱨᱵᱷᱚᱸᱡᱽ ᱨᱮ ᱮᱢᱥ ᱮ ᱵᱮᱱᱟᱣᱟ᱾ ᱟᱨ ᱡᱩᱫᱤ ᱥᱚᱨᱠᱟᱨ ᱵᱟᱭ ᱢᱟᱱᱟᱣ ᱵᱟᱛᱟᱣᱟ, ᱫᱚᱨᱠᱟᱨ ᱯᱟᱲᱟᱣᱟ ᱟᱜᱟᱢ ᱫᱤᱱ ᱨᱮ ᱦᱚᱨ ᱦᱚᱨ ᱛᱮ ᱱᱮᱭᱟᱣ ᱛᱟᱯᱟᱢ ᱦᱩᱭᱩᱜᱼᱟ, ᱟᱨᱦᱚᱸ ᱥᱮᱸᱜᱮᱞ ᱡᱩᱞᱩᱜᱼᱟ᱾ ᱚᱱᱟ ᱞᱟᱹᱜᱤᱫ ᱦᱚᱸ ᱢᱟᱥᱟ ᱟᱨᱢᱤ ᱵᱟᱭ ᱛᱟᱭᱚᱢᱚᱜᱼᱟ᱾